ᱥᱟᱱᱟᱢ ᱠᱚᱜᱮ ᱡᱚᱦᱟᱨ᱾ ᱤᱧ ᱜᱮ ᱨᱤᱢᱟᱱ ᱥᱚᱨᱮᱱ, ᱡᱚᱦᱟᱨ ᱫᱟ ᱥᱟᱱᱛᱟᱞ ᱯᱮᱡᱽ ᱨᱮᱧ ᱟᱛᱟᱝ ᱫᱟᱨᱟᱢᱮᱫ ᱵᱚᱱ ᱠᱟᱱᱟ᱾ ᱥᱟᱶᱛᱮ ᱨᱤᱢᱟᱱ ᱠᱮᱨᱤᱭᱟᱨ ᱠᱟᱣᱩᱱᱥᱤᱞᱤᱝ ᱨᱮᱭᱟᱜ ᱤᱭᱩᱴᱤᱭᱩᱵᱽ ᱨᱮᱦᱚᱸᱧ ᱟᱛᱟᱝ ᱫᱟᱨᱟᱢᱮᱫ ᱵᱚᱱ ᱠᱟᱱᱟ᱾ ᱥᱟᱱᱟᱢ ᱠᱚᱵᱚᱱ ᱱᱟᱯᱟᱭ ᱜᱮᱭᱟ ᱯᱟᱥᱮᱡ᱾ ᱛᱮᱦᱮᱧᱟᱜ ᱟᱹᱰᱤ ᱤᱱᱴᱟᱨᱮᱥᱴᱤᱝ ᱵᱤᱥᱚᱭ ᱦᱩᱭᱩᱜ ᱞᱟᱹᱜᱤᱫᱚᱜ ᱠᱟᱱᱟ᱾ ᱟᱨ ᱱᱚᱣᱟ ᱤᱱᱴᱟᱨᱮᱥᱴᱤᱝ ᱵᱤᱥᱚᱭ ᱫᱚ ᱟᱵᱚᱣᱟᱜ ᱠᱮᱨᱤᱭᱟᱨ ᱞᱟᱹᱜᱤᱫ, ᱱᱚᱣᱟ ᱤᱱᱴᱟᱨᱮᱥᱴᱤᱝ ᱵᱤᱥᱚᱭ ᱫᱚ ᱟᱢᱟᱜ ᱵᱷᱚᱵᱤᱥᱥᱚᱛ ᱞᱟᱹᱜᱤᱫ, ᱟᱨ ᱱᱚᱣᱟ ᱤᱱᱴᱟᱨᱮᱥᱴᱤᱝ ᱵᱤᱥᱚᱭ ᱫᱚ ᱟᱢᱟᱜ ᱞᱟᱭᱤᱯᱷ ᱯᱷᱮᱨᱟᱣ ᱟᱨ ᱵᱚᱫᱚᱞ ᱞᱟᱹᱜᱤᱫ᱾ ᱛᱮᱦᱮᱧ ᱚᱱᱟ ᱴᱚᱯᱤᱠ ᱜᱮ ᱦᱩᱭᱩᱜ ᱠᱟᱱᱟ ADRE᱾ ᱟᱵᱚ ᱥᱟᱱᱟᱢ ᱠᱚ ᱵᱚᱨᱛᱚᱢᱟᱱ ᱥᱚᱢᱚᱭ ᱨᱮ ᱨᱟᱭᱤᱴ ᱴᱩ ᱮᱰᱩᱠᱮᱥᱚᱱ ᱟᱱᱰᱟᱨ ᱨᱮ ᱢᱮᱱᱟᱜ ᱵᱚᱱᱟ᱾ ᱨᱟᱭᱤᱴ ᱴᱩ ᱮᱰᱩᱠᱮᱥᱚᱱ ᱢᱟᱱᱮ ᱯᱟᱲᱦᱟᱜ ᱨᱮᱭᱟᱜ ᱚᱫᱷᱤᱠᱟᱨ, ᱯᱟᱲᱦᱟᱜ ᱨᱮᱭᱟᱜ ᱦᱚᱠ ᱟᱹᱭᱫᱟᱹᱨᱤ᱾ ᱟᱨ ᱚᱱᱟ ᱟᱹᱱ ᱥᱮᱫ ᱞᱮᱠᱟᱛᱮ ᱰᱷᱮᱨ ᱠᱚᱲᱟ ᱠᱩᱲᱤ ᱜᱮ, ᱡᱩᱣᱟᱹᱱ ᱡᱩᱣᱟᱹᱱᱤ ᱠᱚᱜᱮ ᱟᱠᱚᱣᱟᱜ ᱯᱟᱲᱦᱟᱜ ᱞᱟᱭᱤᱯᱷ ᱠᱚ ᱠᱚᱱᱴᱤᱱᱤᱭᱩᱮᱫ ᱠᱟᱱᱟ᱾ ᱢᱮᱱᱠᱷᱟᱱ ᱛᱤᱦᱤᱧ ᱚᱱᱮ ᱚᱱᱟ ᱯᱟᱲᱦᱟᱣ ᱨᱮᱭᱟᱜ ᱢᱩᱪᱟᱹᱫ ᱫᱚ ᱪᱮᱫ ᱠᱟᱱᱟ? ᱯᱟᱲᱦᱟᱣ ᱢᱩᱪᱟᱹᱫ ᱛᱟᱭᱚᱢ ᱡᱚᱛᱚ ᱦᱚᱲ ᱠᱚ ᱠᱷᱚᱡᱚᱜ ᱠᱟᱱᱟ ᱣᱮᱞ ᱥᱮᱴᱮᱞᱢᱮᱱᱴ, ᱢᱤᱫᱴᱮᱱ ᱢᱚᱡᱽ ᱵᱟᱛᱟᱵᱚᱨᱚᱱ, ᱯᱚᱨᱤᱵᱮᱥ, ᱟᱨᱛᱷᱤᱠ ᱨᱮᱭᱟᱜ ᱟᱭ ᱩᱯᱟᱹᱭ ᱨᱮ᱾ ᱥᱟᱶ ᱥᱟᱶᱛᱮ ᱚᱱᱟ ᱯᱟᱲᱦᱟᱜ ᱨᱮ ᱟᱨ ᱢᱤᱫᱴᱮᱱ ᱡᱚᱲᱤᱛᱚ ᱢᱮᱱᱟᱜᱼᱟ, ᱚᱱᱟ ᱫᱚ ᱥᱳᱥᱟᱭᱴᱤ ᱨᱮ ᱢᱤᱫᱴᱮᱱ ᱢᱟᱱ ᱥᱚᱱᱢᱟᱱ᱾ ᱥᱳᱥᱟᱭᱴᱤ ᱨᱮ ᱢᱟᱱ ᱥᱚᱱᱢᱟᱱ ᱥᱟᱶ ᱥᱟᱶᱛᱮ ᱢᱤᱫᱴᱮᱱ ᱱᱤᱡᱮᱨᱟᱜ ᱯᱟᱲᱦᱟᱣ ᱛᱟᱭᱚᱢ, ᱱᱚᱠᱨᱤ ᱪᱟᱹᱠᱨᱤ ᱛᱟᱭᱚᱢ ᱡᱮᱢᱚᱱ ᱟᱰᱮ ᱯᱟᱥᱮ ᱨᱮᱱ ᱟᱨᱦᱚᱸ ᱮᱴᱟᱜ ᱠᱚ ᱵᱟᱝ ᱫᱟᱲᱮᱭᱟᱜ ᱜᱤᱫᱽᱨᱟᱹ ᱠᱚ ᱜᱚᱲᱚ ᱟᱠᱚ ᱨᱮᱭᱟᱜ ᱢᱤᱫᱴᱮᱱ ᱰᱟᱦᱟᱨ ᱩᱰᱩᱠ᱾ ᱟᱨ ᱥᱟᱹᱨᱤᱜᱮ ᱱᱚᱜᱼᱚᱭ ᱱᱚᱣᱟ ᱪᱟᱹᱠᱨᱤ ᱵᱟᱝ ᱠᱷᱟᱹᱛᱤᱨ ᱛᱮ ᱟᱵᱚᱨᱮᱱ ᱢᱚᱡᱽ ᱢᱚᱡᱽ ᱜᱤᱫᱽᱨᱟᱹ ᱠᱚ ᱰᱤᱯᱨᱮᱥᱚᱱ ᱨᱮᱠᱚ ᱪᱟᱞᱟᱜ ᱠᱟᱱᱟ᱾ ᱢᱚᱡᱽ ᱢᱚᱡᱽ ᱜᱤᱫᱽᱨᱟᱹ ᱠᱚ ᱟᱠᱚᱣᱟᱜ ᱵᱷᱚᱵᱤᱥᱥᱚᱛ ᱵᱟᱠᱚ ᱧᱮᱞ ᱧᱟᱢ ᱮᱫᱟ᱾ ᱢᱚᱡᱽ ᱢᱚᱡᱽ ᱜᱤᱫᱽᱨᱟᱹ ᱜᱮ ᱯᱟᱲᱦᱟᱣ ᱵᱟᱜᱟᱣ ᱠᱟᱛᱮ ᱦᱚᱸ ᱠᱟᱹᱢᱤ ᱫᱤᱥᱚᱢ ᱠᱚᱨᱮ ᱢᱚᱡᱽ ᱢᱚᱡᱽ ᱜᱤᱫᱽᱨᱟᱹ ᱠᱚᱜᱮ ᱦᱟᱞᱮ ᱰᱷᱟᱞᱮ ᱢᱮᱱᱟᱜ ᱠᱚᱣᱟ᱾ ᱢᱮᱱᱠᱷᱟᱱ ᱛᱮᱦᱮᱧ ᱚᱠᱟᱴᱟᱜ ᱴᱚᱯᱤᱠ ᱵᱚᱱ ᱜᱟᱯᱟᱞᱢᱟᱨᱟᱣ ᱞᱟᱹᱜᱤᱫᱚᱜ ᱠᱟᱱ, ᱚᱱᱟ ᱴᱚᱯᱤᱠ ᱫᱚ ᱛᱮᱦᱮᱧ ᱮᱠᱮᱱ ᱥᱴᱩᱰᱮᱱᱴᱥ ᱠᱚ ᱞᱟᱹᱜᱤᱫ ᱠᱟᱱᱟ, ᱟᱨ ᱚᱠᱚᱭ ᱫᱚᱠᱚ ᱯᱟᱲᱦᱟᱣ ᱵᱟᱜᱟᱣ ᱠᱟᱱ ᱩᱱᱠᱩ ᱠᱚ ᱞᱟᱹᱜᱤᱫ ᱠᱟᱱᱟ᱾ ᱢᱮᱱᱠᱷᱟᱱ ᱱᱚᱰᱮ ᱢᱚᱡᱽ ᱩᱛᱟᱹᱨ ᱯᱚᱭᱮᱱᱴ ᱫᱚ ᱠᱟᱱᱟ, ᱠᱞᱟᱥ 8 ᱯᱟᱥ ᱠᱷᱚᱱ ᱜᱨᱮᱡᱩᱭᱮᱥᱚᱱ ᱥᱮ ᱵᱮᱪᱮᱞᱟᱨ ᱰᱤᱜᱽᱨᱤ ᱚᱠᱚᱭ ᱠᱚ ᱦᱟᱛᱟᱣ ᱠᱟᱜ ᱩᱱᱠᱩ ᱞᱟᱹᱜᱤᱫ᱾ ᱟᱨ ᱢᱤᱫ ᱫᱚᱢ ᱵᱚᱱ ᱟᱸᱡᱚᱢᱟ, ᱠᱞᱟᱥ 8 ᱯᱟᱥ ᱠᱷᱚᱱ ᱵᱮᱪᱮᱞᱟᱨ ᱰᱤᱜᱽᱨᱤ ᱫᱷᱟᱹᱵᱤᱡ ᱨᱮᱱ ᱥᱴᱩᱰᱮᱱᱴ ᱠᱚ ᱞᱟᱹᱜᱤᱫ ᱠᱟᱱᱟ᱾ ᱛᱚ ᱚᱱᱟ ᱠᱷᱟᱹᱛᱤᱨ ᱛᱮ ᱢᱚᱡᱽ ᱛᱮᱵᱚᱱ ᱟᱸᱡᱚᱢᱟ ᱱᱚᱣᱟ ᱴᱚᱯᱤᱠ᱾ ᱱᱚᱣᱟ ᱴᱚᱯᱤᱠ ᱨᱮᱭᱟᱜ ᱧᱩᱛᱩᱢ ᱫᱚ ᱦᱩᱭᱩᱜ ᱠᱟᱱᱟ ADRE᱾ Assam ᱨᱮ ᱱᱤᱛ ᱫᱷᱟᱹᱵᱤᱡ ᱛᱮ ADRE 1.0, ADRE 2.0 ᱦᱩᱭᱱᱟ᱾ ᱱᱤᱭᱟᱹ ᱫᱷᱟᱣ ADRE 3.0 ᱦᱩᱭᱩᱜ ᱞᱟᱹᱜᱤᱫᱚᱜ ᱠᱟᱱᱟ᱾ ᱱᱤᱡᱩᱛ ᱢᱚᱭᱱᱟ ᱟᱥᱩᱱᱤ, ᱱᱤᱡᱩᱛ ᱵᱟᱵᱟ ᱟᱥᱩᱱᱤ ᱨᱮ ᱟᱹᱰᱤ ᱥᱩᱨ ᱫᱤᱱ ᱢᱟᱪᱷᱟ ᱟᱥᱟᱢ ᱨᱮᱱ ᱪᱤᱯ ᱢᱤᱱᱤᱥᱴᱟᱨ ᱚᱱᱟᱭ ᱮᱱᱟᱣᱩᱱᱥ ᱠᱮᱫᱟ ᱡᱮ ᱟᱡ ᱨᱟᱡᱽᱱᱤᱛᱤ ᱱᱤᱨᱵᱟᱥᱚᱱ ᱨᱮ ᱪᱮᱫ ᱞᱮᱠᱟᱭ ᱮᱱᱟᱣᱩᱱᱥ ᱞᱮᱫᱟ, 2 ᱞᱟᱠᱷ ᱦᱚᱲ ᱱᱚᱠᱨᱤ ᱪᱟᱹᱠᱨᱤ ᱠᱚ ᱧᱟᱢᱟ, ᱚᱱᱟ ᱟᱭᱟᱜ ᱯᱨᱚᱢᱤᱥ, ᱟᱭᱟᱜ ᱜᱚᱜ ᱠᱟᱛᱷᱟ ᱯᱩᱨᱟᱹᱣ ᱞᱟᱹᱜᱤᱫ ᱮ ᱪᱟᱞᱟᱜ ᱠᱟᱱᱟ᱾ ᱟᱨ ᱱᱤᱛᱚᱜ ᱱᱚᱜᱼᱚᱭ ᱱᱚᱣᱟ ᱯᱩᱨᱟᱹᱣ ᱞᱟᱹᱜᱤᱫ ᱮ ᱪᱟᱞᱟᱜ ᱠᱟᱱ, ᱱᱚᱣᱟ ᱨᱮ ᱛᱤᱦᱤᱧ ᱟᱹᱰᱤ ᱛᱮ ᱟᱹᱰᱤ ᱤᱢᱯᱚᱨᱴᱮᱱᱴ ᱯᱚᱭᱮᱱᱴ ᱦᱩᱭᱱᱟ ADRE᱾ ᱛᱤᱦᱤᱧ ADRE ᱵᱚᱱ ᱵᱟᱰᱟᱭ ᱞᱟᱦᱟᱨᱮ ᱢᱟᱱᱚᱥᱤᱠ ᱵᱷᱟᱵᱮ, ᱟᱛᱢᱤᱠ ᱥᱮᱫ ᱛᱮ ᱫᱮᱞᱟ ᱵᱚᱱ ᱢᱳᱴᱤᱵᱷ᱾ ᱥᱚᱨᱠᱟᱨ ᱫᱚ ᱱᱚᱣᱟ ADRE ᱥᱮᱫ ᱞᱮᱠᱟᱛᱮ ᱚᱠᱚᱭ ᱚᱠᱚᱭ ᱠᱚᱫᱚ ᱠᱞᱟᱥ 10 ᱯᱟᱲᱦᱟᱣ ᱠᱟᱛᱮ ᱠᱚ ᱵᱷᱟᱜᱟᱣ ᱟᱠᱟᱱ, ᱠᱞᱟᱥ 8 ᱯᱟᱲᱦᱟᱣ ᱠᱟᱛᱮ ᱠᱚ ᱵᱷᱟᱜᱟᱣ ᱟᱠᱟᱱ, ᱚᱠᱚᱭ ᱠᱚᱫᱚ ᱜᱨᱮᱡᱩᱭᱮᱥᱚᱱ ᱠᱚᱢᱯᱞᱤᱴ ᱠᱟᱛᱮ ᱦᱟᱱᱛᱮ ᱵᱟᱠᱚ ᱯᱟᱲᱦᱟᱣ ᱫᱟᱲᱮᱭᱟᱫᱟ, ᱩᱱᱠᱩ ᱡᱮᱠᱚ ᱢᱮᱱᱮᱫ ᱠᱟᱱ, "ᱤᱧ ᱞᱟᱹᱜᱤᱫ ᱫᱚ ᱪᱮᱫ ᱦᱚᱸ ᱵᱟᱹᱱᱩᱜᱼᱟ, ᱤᱧ ᱞᱟᱹᱜᱤᱫ ᱫᱚ ᱥᱚᱨᱠᱟᱨᱤ ᱪᱟᱹᱠᱨᱤ ᱵᱟᱹᱱᱩᱜᱼᱟ, ᱤᱧ ᱞᱟᱹᱜᱤᱫ ᱫᱚ ᱥᱮᱴᱮᱞᱢᱮᱱᱴ ᱵᱟᱹᱱᱩᱜᱼᱟ", ᱛᱮᱦᱮᱧ ᱩᱱᱠᱩ ᱞᱟᱹᱜᱤᱫ ᱥᱚᱨᱠᱟᱨ ᱚᱱᱟᱭ ᱠᱩᱨᱩᱢᱩᱴᱩᱭᱮᱫ ᱠᱟᱱᱟ, ᱩᱱᱠᱩᱣᱟᱜ ᱟᱥ ᱪᱮᱛᱟᱱ ᱨᱮ ᱱᱟᱣᱟ ᱵᱤᱥᱣᱟᱹᱥ, ᱩᱱᱠᱩᱣᱟᱜ ᱵᱤᱥᱣᱟᱹᱥ ᱪᱮᱛᱟᱱ ᱨᱮ ᱱᱟᱣᱟ ᱟᱥ ᱟᱹᱜᱩᱭᱮ ᱜᱚᱴᱟᱭᱮᱫ ᱠᱟᱱᱟ᱾ ᱡᱮᱢᱚᱱ ᱠᱚ ᱢᱮᱱ ᱡᱮ ᱥᱟᱹᱨᱤᱜᱮ ᱯᱟᱲᱦᱟᱜ ᱨᱮᱭᱟᱜ ᱵᱷᱮᱞᱩ ᱫᱚ ᱢᱮᱱᱟᱜ ᱜᱮᱭᱟ᱾ ᱛᱤᱱᱟᱹᱜ ᱜᱟᱱᱮᱢ ᱯᱟᱲᱦᱟᱜᱼᱟ, ᱤᱱᱟᱹᱜ ᱜᱟᱱ ᱛᱟᱢ ᱟᱢᱟᱜ ᱵᱷᱮᱞᱩ, ᱚᱱᱟ ᱥᱚᱨᱠᱟᱨ ᱡᱚᱛᱚ ᱦᱚᱲ ᱪᱮᱛᱟᱱ ᱨᱮ ᱵᱷᱚᱨᱥᱟ ᱟᱹᱜᱩᱭᱮ ᱜᱚᱴᱟᱭᱮᱫ ᱠᱟᱱᱟ᱾ ᱱᱚᱣᱟ ADRE ᱥᱮᱫ ᱞᱮᱠᱟᱛᱮ ᱛᱷᱚᱲᱟ ᱜᱟᱱ ᱠᱟᱹᱴᱤᱡ ᱜᱟᱭᱤᱰᱞᱟᱭᱤᱱ ᱤᱧ ᱞᱟᱹᱭ ᱟᱵᱚᱱᱟ᱾ ᱱᱚᱣᱟ ADRE ᱫᱚ ᱟᱥᱟᱢ ᱰᱟᱭᱨᱮᱠᱴ ᱨᱤᱠᱨᱩᱴᱢᱮᱱᱴ ᱮᱠᱡᱟᱢ ᱠᱟᱱᱟ᱾ ᱟᱨ ᱱᱚᱣᱟ ᱟᱥᱟᱢ ᱰᱟᱭᱨᱮᱠᱴ ᱨᱤᱠᱨᱩᱴᱢᱮᱱᱴ ᱮᱠᱡᱟᱢ ᱫᱚ, ᱱᱚᱣᱟ ᱫᱚ ᱠᱚᱱᱴᱨᱟᱠᱪᱩᱭᱟᱞ ᱫᱚ ᱵᱟᱝ ᱦᱩᱭᱩᱜᱼᱟ, ᱱᱚᱣᱟ ᱫᱚ ᱰᱟᱭᱨᱮᱠᱴ ᱥᱚᱨᱠᱟᱨᱤ ᱪᱟᱹᱠᱨᱤ ᱠᱟᱱᱟ᱾ ᱟᱨ ᱱᱚᱣᱟ ᱪᱟᱹᱠᱨᱤ ᱫᱚ ᱚᱠᱚᱭ ᱧᱟᱢ ᱞᱟᱹᱜᱤᱫ ᱫᱚ ᱚᱠᱚᱭᱴᱟᱜ ᱢᱤᱱᱤᱥᱴᱟᱨ, MLA, ᱚᱠᱚᱭ ᱦᱚᱸ ᱵᱟᱝ ᱥᱟᱵ ᱠᱚ ᱦᱩᱭᱩᱜᱼᱟ᱾ ᱱᱚᱣᱟ ᱫᱚ ᱟᱢᱟᱜ ᱮᱠᱢᱟᱛᱨᱚ ᱥᱟᱵᱮ ᱞᱟᱹᱜᱤᱫ ᱦᱚᱲ ᱫᱚ ᱠᱟᱱᱟᱭ ᱟᱢᱟᱜ ᱥᱚᱢᱚᱭ, ᱟᱢᱟᱜ ᱥᱴᱟᱰᱤ, ᱟᱢᱟᱜ ᱢᱮᱨᱤᱴ᱾ ᱡᱩᱫᱤ ᱟᱢᱟᱜ ᱢᱮᱨᱤᱴ ᱢᱚᱡᱽ, ᱢᱮᱨᱤᱴ ᱵᱮᱥ ᱛᱮ ᱡᱩᱫᱤᱢ ᱥᱤᱞᱮᱠᱥᱚᱱ ᱮᱢ ᱧᱟᱢ ᱠᱮᱫ, ᱛᱚᱵᱮ ᱟᱢ ᱪᱟᱹᱠᱨᱤᱢ ᱧᱟᱢ ᱜᱮᱭᱟ, ᱚᱱᱟ ᱫᱚ ᱜᱮᱨᱮᱱᱴᱤ ᱜᱮᱭᱟ᱾ ᱟᱨ ᱤᱱᱟᱹ ᱥᱟᱶ ᱥᱟᱶᱛᱮ ᱥᱚᱨᱠᱟᱨ ᱚᱱᱟ ᱦᱚᱸ ᱥᱚᱫᱚᱨᱮ ᱜᱚᱴᱟᱭᱮᱫ ᱠᱟᱱᱟ ᱡᱮ ᱡᱩᱵᱚ ᱥᱟᱢ ᱠᱚ ᱛᱟᱞᱟᱨᱮ ᱡᱮ ᱠᱟᱹᱴᱤᱡ ᱮᱢ ᱯᱟᱲᱦᱟᱣ ᱞᱮᱠᱷᱟᱡ ᱦᱚᱸ ᱟᱢ ᱞᱟᱹᱜᱤᱫ ᱥᱚᱨᱠᱟᱨᱮ ᱪᱤᱱᱛᱟᱹᱭᱮᱫ ᱠᱟᱱ ᱜᱮᱭᱟ᱾ ᱠᱞᱟᱥ 10 ᱮᱢ ᱯᱟᱲᱦᱟᱣ, ᱩᱱᱤ ᱞᱟᱹᱜᱤᱫ ᱦᱚᱸᱭ ᱪᱤᱱᱛᱟᱹᱭᱮᱫ ᱠᱟᱱ ᱜᱮᱭᱟ᱾ ᱠᱞᱟᱥ 12 ᱮᱢ ᱯᱟᱲᱦᱟᱣ, ᱩᱱᱤ ᱞᱟᱹᱜᱤᱫ ᱦᱚᱸᱭ ᱪᱤᱱᱛᱟᱹᱭᱮᱫ ᱠᱟᱱ ᱜᱮᱭᱟ᱾ ᱜᱨᱮᱡᱩᱭᱮᱥᱚᱱ ᱮᱢ ᱯᱟᱥ, ᱩᱱᱤ ᱞᱟᱹᱜᱤᱫ ᱦᱚᱸᱭ ᱪᱤᱱᱛᱟᱹᱭᱮᱫ ᱠᱟᱱ ᱜᱮᱭᱟ᱾ ᱱᱚᱣᱟ ADRE ᱨᱮ ᱵᱤᱵᱷᱤᱱᱱᱚ ᱫᱷᱚᱨᱚᱱ ᱨᱮᱭᱟᱜ ᱰᱤᱯᱟᱨᱴᱢᱮᱱᱴ ᱨᱮ ᱱᱩᱠᱩ ᱱᱚᱠᱨᱤ ᱪᱟᱹᱠᱨᱤ ᱠᱚ ᱧᱟᱢᱟ᱾ ᱟᱵᱚ ᱥᱟᱱᱟᱢ ᱠᱚᱵᱚᱱ ᱵᱟᱰᱟᱭᱟ, ᱢᱤᱫᱴᱮᱱ DC office ᱨᱮ ᱮᱠᱮᱱ DC ᱫᱩᱲᱩᱵᱚᱜ ᱠᱟᱱ, ᱩᱱᱤ ᱮᱥᱠᱟᱨ ᱫᱚ ᱵᱟᱝ, DC ᱞᱟᱛᱟᱨ ᱠᱷᱚᱱ ᱠᱞᱟᱨᱠ ᱠᱷᱚᱱ ᱮᱦᱚᱵ ᱠᱟᱛᱮ, ᱮᱠᱟᱣᱩᱱᱴᱮᱱᱴ ᱠᱷᱚᱱ ᱮᱦᱚᱵ ᱠᱟᱛᱮ, ᱪੌᱠᱤᱫᱟᱨ ᱠᱷᱚᱱ ᱮᱦᱚᱵ ᱠᱟᱛᱮ, ᱢᱟᱹᱞᱤ ᱠᱷᱚᱱ ᱮᱦᱚᱵ ᱠᱟᱛᱮ, ᱦᱮᱞᱯᱟᱨ ᱠᱷᱚᱱ ᱮᱦᱚᱵ ᱠᱟᱛᱮ, ᱟᱭᱢᱟ ᱦᱚᱲ ᱚᱸᱰᱮ ᱠᱚ ᱛᱟᱦᱮᱱ ᱠᱟᱱᱟ᱾ ᱛᱚ ᱱᱚᱣᱟ ᱪᱟᱹᱠᱨᱤ ᱦᱚᱸ ᱚᱱᱠᱟ ᱠᱟᱱ ᱜᱮᱭᱟ ᱡᱮ ᱡᱚᱛᱚ ᱛᱷᱚᱠ ᱛᱷᱚᱠ ᱨᱮᱱ ᱦᱚᱲ ᱱᱚᱣᱟ ᱪᱟᱹᱠᱨᱤ ᱞᱟᱹᱜᱤᱫ ᱠᱚ ᱮᱞᱤᱡᱤᱵᱮᱞ ᱜᱮᱭᱟ᱾ ᱚᱱᱟ ᱛᱮᱜᱮ ᱠᱚ ᱢᱮᱱᱮᱫ ᱠᱟᱱᱟ ᱠᱞᱟᱥ 8 ᱠᱷᱚᱱ ᱜᱨᱮᱡᱩᱭᱮᱥᱚᱱ ᱫᱷᱟᱹᱵᱤᱡ ᱨᱮᱱ᱾ ᱟᱨ ᱱᱚᱣᱟ ᱨᱮ ᱞᱟᱹᱜᱤᱫ ᱵᱤᱥᱮᱥ ᱠᱚᱭᱮᱠᱴᱟ ᱡᱤᱱᱤᱥ ᱢᱮᱱᱟᱜᱼᱟ᱾ ᱚᱠᱚᱭ ᱠᱚ ᱰᱨᱟᱭᱵᱷᱟᱨ ᱨᱮᱠᱚ ᱮᱯᱞᱟᱭ, ᱩᱱᱠᱩ ᱞᱟᱹᱜᱤᱫ ᱫᱚ ᱰᱨᱟᱭᱵᱷᱤᱝ ᱞᱟᱭᱥᱮᱱᱥ, ᱟᱨ